ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱡᱟᱱ ᱫᱮᱸᱜᱮ ᱢᱟᱜᱟᱨ ᱡᱟᱢᱤᱱ ᱱᱟᱦᱤ ᱫᱮᱸᱜᱮ, ᱴᱷᱤᱠ ᱱᱚᱝᱠᱟᱱ ᱟᱲᱟᱝ ᱜᱮ ᱟᱸᱡᱚᱢᱮᱱᱟ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱟᱹᱫᱤᱵᱟᱹᱥᱤ ᱜᱚ ᱵᱟᱵᱟ ᱠᱚᱣᱟᱜ ᱠᱟᱱᱴᱟ ᱠᱷᱚᱱ᱾ ᱡᱷᱟᱲᱠᱷᱚᱸᱰ ᱯᱚᱱᱚᱛ ᱨᱮᱱᱟᱜ ᱥᱟᱦᱮᱵᱽᱜᱚᱸᱡᱽ ᱦᱚᱱᱚᱛ ᱵᱳᱨᱤᱭᱟᱹ ᱵᱞᱚᱠ ᱨᱮ ᱢᱮᱱᱟᱜ ᱟᱠᱟᱫ ᱯᱤᱲ ᱫᱟᱲᱜᱟ ᱥᱩᱨ ᱡᱟᱦᱟᱸ ᱮᱭᱟᱨᱯᱳᱨᱴ ᱵᱮᱱᱟᱜ ᱠᱟᱱᱟ, ᱚᱱᱟ ᱵᱤᱨᱩᱫᱽ ᱨᱮ ᱟᱹᱰᱤ ᱜᱟᱱ ᱟᱹᱫᱤᱵᱟᱹᱥᱤ ᱜᱷᱟᱨᱚᱸᱡᱽ ᱨᱮᱱ ᱜᱚ ᱵᱟᱵᱟ ᱠᱚ ᱟᱠᱚ ᱢᱤᱫ ᱢᱟᱨᱟᱝ ᱦᱩᱞᱥᱟᱹᱭ ᱠᱚ ᱥᱟᱹᱛ ᱥᱟᱯᱲᱟᱣ ᱟᱠᱟᱫᱟ᱾ ᱟᱨ ᱱᱚᱣᱟ ᱦᱩᱞᱥᱟᱹᱭ ᱫᱚ JMM ᱨᱮᱱ ᱵᱤᱫᱷᱟᱭᱚᱠ ᱞᱚᱵᱤᱱ ᱦᱮᱢᱵᱨᱚᱢᱟᱜ ᱟᱹᱭᱩᱨ ᱛᱮᱜᱮ ᱦᱩᱭᱩᱜᱚᱜ ᱠᱟᱱᱟ᱾ ᱟᱹᱫᱤᱢ ᱡᱟᱹᱛᱤ ᱨᱮᱱ ᱦᱚᱲ ᱥᱮᱫᱟᱭ ᱠᱷᱚᱱ ᱜᱮ ᱢᱤᱫᱴᱟᱝ ᱜᱮ ᱟᱲᱟᱝ ᱠᱚ ᱨᱚᱲ ᱟᱹᱜᱩᱭᱮᱫ ᱠᱟᱱᱟ, "ᱡᱟᱱ ᱫᱮᱸᱜᱮ ᱢᱟᱜᱟᱨ ᱡᱟᱢᱤᱱ ᱱᱟᱦᱤ ᱫᱮᱸᱜᱮ᱾" ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱠᱚᱣᱟᱜ ᱚᱛ ᱦᱟᱥᱟ ᱫᱚ ᱨᱮᱡᱚᱜ ᱠᱟᱱ ᱜᱮᱭᱟ᱾ ᱛᱮᱦᱮᱧ ᱟᱹᱫᱤᱵᱟᱹᱥᱤ ᱠᱚᱣᱟᱜ ᱚᱛ ᱦᱟᱥᱟ ᱨᱮ ᱢᱟᱨᱟᱝ ᱢᱟᱨᱟᱝ ᱯᱷᱮᱠᱴᱨᱤ, ᱢᱟᱨᱟᱝ ᱢᱟᱨᱟᱝ ᱰᱟᱦᱟᱨ, ᱢᱟᱨᱟᱝ ᱢᱟᱨᱟᱝ ᱠᱟᱨᱠᱷᱟᱱᱟ ᱵᱮᱱᱟᱣ ᱧᱩᱛᱩᱢ ᱛᱮ ᱩᱱᱠᱩ ᱠᱚᱣᱟᱜ ᱵᱤᱥᱛᱷᱟᱯᱚᱱ ᱦᱩᱭᱩᱜ ᱠᱟᱱᱟ᱾ ᱮᱱᱛᱮ ᱨᱮᱦᱚᱸ ᱟᱹᱫᱤᱵᱟᱹᱥᱤ ᱠᱚᱫᱚ ᱟᱠᱚᱣᱟᱜ ᱚᱛ ᱦᱟᱥᱟ ᱫᱚ ᱵᱟᱝ ᱠᱚ ᱵᱟᱧᱪᱟᱣ ᱫᱟᱲᱮᱭᱟᱜ ᱠᱟᱱᱟ᱾ ᱴᱷᱤᱠ ᱱᱚᱝᱠᱟᱱ ᱪᱤᱛᱟᱹᱨ ᱜᱮ ᱧᱮᱞ ᱧᱟᱢ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱵᱳᱨᱤᱭᱟᱹ ᱯᱨᱚᱠᱷᱚᱸᱰ ᱨᱮᱭᱟᱜ ᱯᱤᱲ ᱫᱟᱨᱜᱟ ᱥᱩᱨ ᱨᱮ ᱵᱮᱱᱟᱜ ᱠᱟᱱ ᱮᱭᱟᱨᱯᱳᱨᱴ ᱵᱤᱨᱩᱫᱽ ᱛᱮ᱾ ᱟᱹᱰᱤ ᱜᱟᱱ ᱟᱹᱫᱤᱵᱟᱹᱥᱤ ᱜᱷᱟᱨᱚᱸᱡᱽ ᱨᱮᱱ ᱜᱚ ᱵᱟᱵᱟ ᱠᱚ ᱛᱤᱦᱤᱧ ᱢᱟᱨᱟᱝ ᱢᱤᱫᱴᱟᱝ ᱦᱩᱞᱥᱟᱹᱭ ᱠᱚ ᱥᱟᱯᱲᱟᱣ ᱞᱮᱫᱼᱟ᱾ ᱱᱚᱣᱟ ᱦᱩᱞᱥᱟᱹᱭ ᱫᱚ JMM ᱨᱮᱱ ᱧᱩᱛᱩᱢᱟᱱ ᱟᱹᱜᱩᱣᱟᱹᱱ ᱟᱨ ᱵᱟᱝ ᱵᱳᱨᱤᱭᱟᱹ ᱨᱮᱱ MLA ᱞᱚᱵᱤᱱ ᱦᱮᱢᱵᱨᱚᱢᱟᱜ ᱟᱹᱭᱩᱨ ᱛᱮ ᱦᱩᱭ ᱞᱮᱱᱟ, ᱡᱟᱦᱟᱸ ᱨᱮ ᱟᱹᱰᱤ ᱜᱟᱱ ᱟᱹᱫᱤᱵᱟᱹᱥᱤ ᱜᱚ ᱵᱟᱵᱟ ᱠᱚ ᱥᱟᱯᱟᱵ ᱥᱟᱵ ᱠᱟᱛᱮ ᱥᱟᱦᱮᱵᱽᱜᱚᱸᱡᱽ ᱦᱚᱱᱚᱛ ᱨᱮᱭᱟᱜ ᱥᱩᱵᱷᱟᱥ ᱪᱚᱠ ᱦᱚᱛᱮᱡ ᱛᱮ DC office ᱦᱟᱹᱵᱤᱡ ᱛᱮ ᱢᱟᱨᱟᱝ ᱦᱩᱞᱥᱟᱹᱭ ᱨᱮᱠᱚ ᱥᱮᱞᱮᱫ ᱞᱮᱱᱟ᱾ ᱱᱚᱣᱟ ᱡᱟᱦᱟᱸ ᱦᱩᱞᱥᱟᱹᱭ ᱨᱮᱠᱚ ᱥᱮᱞᱮᱫ ᱠᱟᱱ ᱛᱟᱦᱮᱸᱱ ᱟᱹᱫᱤᱵᱟᱹᱥᱤ ᱜᱚ ᱵᱟᱵᱟ ᱠᱚ, ᱱᱩᱠᱩ ᱫᱚ ᱥᱟᱱᱟᱢ ᱦᱚᱲᱟᱜ ᱜᱮ ᱱᱤᱛ ᱚᱱᱟ ᱮᱭᱟᱨᱯᱳᱨᱴ ᱨᱮ ᱦᱟᱥᱟ ᱪᱟᱞᱟᱜ ᱠᱟᱱ ᱛᱟᱠᱚᱣᱟ᱾ ᱢᱮᱱᱫᱚ ᱚᱸᱰᱮ ᱦᱟᱥᱟ ᱩᱱᱠᱩᱣᱟᱜ ᱱᱚᱣᱟ ᱮᱭᱟᱨᱯᱳᱨᱴ ᱵᱮᱱᱟᱣ ᱨᱮ ᱪᱟᱞᱟᱜ ᱠᱟᱱᱟ, ᱡᱟᱦᱟᱸ ᱨᱮᱭᱟᱜ ᱵᱤᱨᱩᱫᱽ ᱛᱮᱜᱮ ᱱᱩᱠᱩ ᱟᱹᱫᱤᱵᱟᱹᱥᱤ ᱜᱚᱜᱚ ᱦᱚᱲ ᱠᱚ ᱱᱚᱣᱟ ᱨᱮᱞᱤ ᱠᱚ ᱥᱟᱯᱲᱟᱣ ᱞᱮᱫᱼᱟ᱾ ᱟᱨ ᱨᱮᱞᱤ ᱥᱟᱯᱲᱟᱣ ᱦᱚᱛᱮᱡ ᱛᱮ ᱟᱠᱚ ᱠᱚᱣᱟᱜ ᱱᱚᱣᱟ ᱡᱟᱦᱟᱸ ᱟᱲᱟᱝ ᱢᱮᱱᱟᱜ ᱟᱠᱟᱫᱟ, ᱚᱱᱟ ᱟᱲᱟᱝ ᱯᱚᱱᱚᱛ ᱟᱨ ᱵᱟᱝ ᱛᱟᱞᱢᱟ ᱥᱚᱨᱠᱟᱨ ᱦᱟᱹᱵᱤᱡ ᱵᱷᱮᱡᱟ ᱨᱮᱭᱟᱜ ᱠᱩᱨᱩᱢᱩᱴᱩ ᱟᱠᱟᱫᱟ ᱠᱚ᱾ ᱱᱚᱣᱟ ᱡᱟᱦᱟᱸ ᱨᱮᱞᱤ ᱛᱮᱦᱮᱧ ᱥᱟᱯᱲᱟᱣ ᱦᱩᱭ ᱠᱟᱱ ᱛᱟᱦᱮᱱᱟ, ᱱᱚᱣᱟ ᱨᱮᱞᱤ ᱵᱟᱵᱚᱛ ᱛᱮ JMM ᱨᱮᱱ MLA ᱞᱚᱵᱤᱱ ᱦᱮᱢᱵᱨᱚᱢ ᱪᱮᱫ ᱮ ᱢᱮᱱ ᱠᱟᱜᱼᱟᱭ, ᱟᱸᱡᱚᱢ ᱠᱟᱜ ᱞᱮᱜᱮ ᱵᱚᱱ᱾ ᱟᱱᱫᱳᱞᱚᱱ ᱫᱚ ᱱᱚᱝᱠᱟ, ᱱᱚᱰᱮ ᱯᱨᱚᱥᱛᱟᱵᱤᱛ ᱦᱟᱣᱟᱭ ᱟᱰᱰᱟ ᱚᱠᱟ ᱵᱮᱱᱟᱜᱼᱟ ᱠᱮᱨᱟᱥᱳᱞ ᱨᱮ, ᱯᱤᱨ ᱫᱟᱨᱜᱟ ᱠᱮᱨᱟᱥᱚᱞ ᱨᱮ, ᱚᱱᱟ ᱦᱟᱣᱟᱭ ᱟᱰᱰᱟ ᱨᱮᱭᱟᱜ ᱵᱤᱨᱳᱫᱷ ᱠᱟᱱᱟ᱾ ᱟᱨ ᱤᱱᱟᱹ ᱥᱟᱶ ᱥᱟᱶᱛᱮ ᱱᱚᱰᱮ ᱵᱟᱱᱫᱟᱨᱜᱟᱦ ᱛᱮ ᱛᱤᱱᱟᱹᱜ ᱰᱷᱮᱨ ᱦᱚᱲ ᱟᱛᱳ ᱠᱚ ᱩᱡᱟᱹᱲᱚᱜ ᱠᱟᱱᱟ, ᱚᱱᱟ ᱨᱮᱭᱟᱜ ᱦᱚᱸ ᱵᱤᱨᱳᱫᱷ ᱢᱮᱱᱟᱜᱼᱟ᱾ ᱡᱮ ᱟᱹᱠᱷᱤᱨ ᱱᱚᱰᱮᱱ ᱠᱚ ᱦᱚᱲ ᱚᱠᱟ ᱛᱮᱠᱚ ᱪᱟᱞᱟᱜᱼᱟ? ᱟᱨ ᱛᱚ ᱟᱹᱰᱤ ᱟᱥᱨᱟ ᱵᱤᱥᱣᱟᱥ ᱨᱮ ᱛᱟᱦᱮᱸ ᱠᱟᱱᱟ, ᱯᱟᱹᱛᱭᱟᱹᱣ ᱛᱟᱦᱮᱸ ᱠᱟᱱᱟ ᱛᱮᱦᱮᱧ ᱟᱵᱚᱨᱮᱱ ᱦᱮᱢᱚᱱᱛ ᱥᱚᱨᱮᱱ ᱴᱷᱮᱱ, ᱢᱮᱱᱠᱷᱟᱱ ᱛᱮᱦᱮᱧ ᱦᱮᱢᱚᱱᱛ ᱥᱚᱨᱮᱱ ᱱᱚᱣᱟ ᱨᱮ ᱯᱷᱮᱞᱤᱭᱳᱨ ᱱᱚᱡᱚᱨ ᱦᱩᱭᱱᱟᱭ᱾ ᱟᱨ ᱪᱮᱫᱟᱜ ᱡᱮ ᱱᱚᱣᱟ ᱨᱮ ᱟᱨᱦᱚᱸ ᱦᱟᱣᱟᱭ ᱟᱰᱰᱟ ᱨᱮ ᱯᱚᱭᱥᱟ ᱦᱚᱸ ᱠᱮᱵᱤᱱᱮᱴ ᱨᱮ ᱯᱟᱥ ᱠᱟᱛᱮ ᱦᱟᱣᱟ ᱯᱚᱭᱥᱟ ᱦᱚᱸᱭ ᱮᱢ ᱠᱮᱫᱟ᱾ ᱟᱨ ᱤᱧ ᱵᱩᱡᱷᱟᱹᱣ ᱠᱮᱫᱟ ᱱᱤᱛᱚᱜ ᱦᱮᱢᱚᱱᱛ ᱥᱚᱨᱮᱱ ᱫᱚ ᱱᱚᱣᱟ ᱫᱚ ᱵᱟᱭ ᱨᱚᱠᱟᱣ ᱨᱮᱭᱟᱜ ᱤᱪᱪᱷᱟ ᱵᱟᱹᱱᱩᱜ ᱛᱟᱭᱟ᱾ ᱱᱚᱰᱮᱱ ᱠᱚ ᱦᱚᱲ ᱠᱚ ᱩᱡᱟᱹᱲᱚᱜ ᱜᱮᱭᱟ᱾ ᱛᱮᱦᱮᱧ ᱚᱱᱟ ᱵᱤᱨᱳᱫᱷ ᱨᱮ ᱛᱮᱦᱮᱧ ᱱᱚᱰᱮ ᱩᱱᱟᱹᱜ ᱦᱚᱲ ᱠᱚ ᱦᱮᱡ ᱟᱠᱟᱱᱟ, ᱱᱚᱣᱟ ᱨᱮᱭᱟᱜ ᱞᱮ ᱵᱤᱨᱳᱫᱷ᱾ ᱟᱨᱮ ᱟᱯᱱᱟᱨ ᱥᱚᱨᱠᱟᱨ ᱦᱩᱭ ᱠᱟᱛᱮ ᱫᱚ ᱪᱮᱫ ᱤᱧ ᱫᱚᱧ ᱛᱷᱤᱨ ᱠᱚᱜᱼᱟ ᱥᱮ ᱪᱮᱫ? ᱛᱮᱦᱮᱧ ᱟᱯᱱᱟᱨ ᱥᱚᱨᱠᱟᱨ ᱪᱤᱠᱟᱹ ᱤᱧ ᱵᱟᱹᱧ ᱨᱚᱲ ᱨᱮᱭᱟᱜ ᱚᱱᱟ ᱨᱮ ᱡᱟᱦᱟᱱ ᱵᱮᱱᱰ ᱢᱮᱱᱟᱜᱼᱟ ᱥᱮ ᱪᱮᱫ? ᱡᱩᱫᱤ ᱦᱟᱣᱟᱭ ᱟᱰᱰᱟ ᱵᱤᱨᱳᱫᱷ ᱨᱮᱧ ᱨᱚᱲᱮᱫ ᱠᱟᱱᱟ, ᱛᱮᱦᱮᱧ ᱱᱚᱰᱮ SPT act ᱵᱟᱠᱷᱨᱟ ᱛᱮᱧ ᱨᱚᱲᱮᱫ ᱠᱟᱱᱟ, ᱱᱚᱰᱮ CNT act ᱵᱟᱠᱷᱨᱟ ᱛᱮᱧ ᱨᱚᱲᱮᱫ ᱠᱟᱱᱟ, ᱱᱚᱰᱮ ᱱᱤᱭᱳᱡᱚᱱ ᱱᱤᱛᱤ, ᱱᱚᱰᱮ ᱟᱨ ᱯᱮᱥᱟ ᱮᱠᱴ ᱵᱟᱠᱷᱨᱟ ᱛᱮᱧ ᱨᱚᱲᱮᱫ ᱠᱟᱱᱟ᱾ ᱵᱤᱠᱟᱥ ᱚᱠᱟᱴᱟᱜ ᱵᱤᱠᱟᱥ ᱦᱩᱭᱩᱜᱼᱟ? ᱱᱚᱰᱮᱱ ᱠᱚ ᱦᱚᱲ ᱪᱮᱫ ᱠᱚ ᱧᱟᱢᱟ ᱵᱤᱠᱟᱥ ᱠᱟᱛᱮ? ᱪᱮᱫ ᱦᱟᱣᱟᱭ ᱟᱰᱰᱟ ᱨᱮᱠᱚ ᱫᱮᱡᱚᱜᱼᱟ ᱥᱮ ᱪᱮᱫ? ᱪᱮᱫ ᱡᱟᱦᱟᱸ ᱱᱩᱠᱩ ᱠᱚ ᱧᱟᱢᱟ ᱥᱮ ᱪᱮᱫ? ᱟᱨ ᱚᱠᱚᱭ ᱥᱤᱫᱚ ᱠᱟᱹᱱᱦᱩ ᱢᱟᱭᱟᱢ ᱠᱤᱱ ᱟᱹᱛᱩ ᱠᱟᱛᱮ ᱛᱮᱦᱮᱧ ᱱᱚᱰᱮ SPT act ᱵᱟᱨᱮ ᱚᱱᱟ ᱠᱮᱴᱮᱡ ᱛᱮ ᱞᱟᱹᱜᱩ ᱨᱮᱭᱟᱜ ᱠᱟᱛᱷᱟᱭ ᱢᱮᱱᱮᱫ ᱛᱟᱦᱮᱸᱫ᱾ ᱟᱫᱚ ᱱᱚᱝᱠᱟ ᱛᱮᱵᱚᱱ ᱩᱡᱟᱹᱲ ᱪᱟᱵᱟ, ᱥᱩᱨᱩ ᱠᱷᱚᱡ ᱵᱚᱱ ᱩᱡᱟᱹᱲ ᱦᱮᱡ ᱠᱟᱱᱟ, ᱰᱮᱢ ᱛᱮ, ᱦᱟᱣᱟᱭ ᱟᱰᱰᱟ ᱛᱮ, ᱠᱚᱭᱞᱟ ᱠᱷᱟᱫᱟᱱ ᱛᱮ, ᱵᱚᱦᱩᱛ ᱞᱮᱠᱟᱱᱟᱜ ᱤᱭᱟᱹᱛᱮ, ᱢᱟᱭᱤᱱᱥ ᱛᱮ᱾ ᱛᱮᱦᱮᱧ ᱩᱱᱟᱹᱜ ᱠᱷᱟᱫᱟᱱ ᱛᱮ ᱛᱤᱱᱟᱹᱜ ᱦᱚᱲ ᱠᱚ ᱩᱡᱟᱹᱲ ᱠᱟᱱ ᱛᱟᱵᱚᱱᱟ᱾ ᱱᱤᱛᱚᱜ ᱫᱷᱟᱱᱵᱟᱫᱽ ᱨᱮ ᱪᱟᱞᱟᱜ ᱢᱮ, ᱴᱟᱴᱟ ᱨᱮ ᱪᱟᱞᱟᱜ ᱢᱮ, ᱛᱤᱱᱟᱹᱜ ᱡᱟᱭᱜᱟ ᱟᱵᱚᱣᱟᱜ ᱱᱤᱭᱟᱹ ᱨᱚᱫ ᱵᱟᱝ ᱦᱩᱭ ᱞᱮᱱᱠᱷᱟᱱ ᱪᱮᱫ ᱨᱩᱯ ᱨᱮ ᱠᱟᱛᱷᱟ ᱞᱟᱥᱴ ᱨᱮᱱᱟᱜ? ᱨᱩᱯ ᱨᱚᱱᱱᱤᱛᱤ ᱞᱮ ᱛᱟᱭᱟ ᱥᱮ᱾ ᱟᱨ ᱞᱟᱥᱴ ᱨᱮ ᱪᱮᱫ? ᱚᱱᱮ ᱡᱟᱱ ᱫᱮᱸᱜᱮ ᱡᱟᱢᱤᱱ ᱱᱟᱦᱤ ᱫᱮᱸᱜᱮ, ᱱᱚᱣᱟ ᱫᱚ ᱢᱮᱱᱟᱜ ᱜᱮᱭᱟ᱾ ᱟᱸᱡᱚᱢ ᱠᱮᱫᱟ ᱵᱚᱱ JMM ᱨᱮᱱ MLA ᱞᱚᱵᱤᱱ ᱦᱮᱢᱵᱨᱚᱢ ᱯᱚᱱᱚᱛ ᱥᱚᱨᱠᱟᱨ ᱛᱮᱨᱟᱝ ᱠᱟᱛᱮ ᱟᱹᱰᱤ ᱜᱟᱱ ᱠᱟᱛᱷᱟ ᱞᱟᱹᱭ ᱟᱠᱟᱫ ᱥᱟᱶ ᱥᱟᱶᱛᱮ ᱚᱱᱟ ᱛᱷᱟᱹᱱᱤᱛ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱟᱞᱮ ᱨᱮᱱ ᱦᱟᱯᱲᱟᱢ ᱠᱚ ᱥᱮᱫᱟᱭ ᱠᱷᱚᱱᱟᱜ ᱱᱚᱣᱟ ᱚᱛ ᱦᱟᱥᱟ ᱵᱟᱧᱪᱟᱣ ᱫᱚᱦᱚ ᱟᱹᱜᱩ ᱠᱟᱫᱟ ᱠᱚ, ᱱᱚᱣᱟ ᱚᱛ ᱦᱟᱥᱟ ᱫᱚ ᱛᱤᱥ ᱦᱚᱸ ᱵᱟᱞᱮ ᱮᱢᱚᱜᱼᱟ᱾ ᱟᱨ ᱟᱠᱚ ᱠᱚᱣᱟᱜ ᱱᱚᱣᱟ ᱱᱟᱨᱟ ᱢᱮᱱᱟᱜ ᱠᱟᱫᱟ ᱡᱮ ᱡᱟᱱ ᱫᱮᱸᱜᱮ ᱢᱟᱜᱟᱨ ᱡᱟᱢᱤᱱ ᱱᱟᱦᱤ ᱫᱮᱸᱜᱮ᱾ ᱢᱮᱱᱠᱷᱟᱱ ᱱᱚᱜᱼᱚᱭ ᱡᱮ ᱛᱤᱦᱤᱧ ᱟᱹᱫᱤᱵᱟᱹᱥᱤ ᱴᱚᱴᱷᱟ ᱨᱮ ᱡᱟᱦᱟᱸ ᱛᱤᱱᱟᱹᱜ ᱜᱮ ᱱᱤᱛ ᱡᱟᱹᱥᱛᱤ ᱠᱟᱭᱛᱮ ᱧᱮᱞᱚᱜ ᱠᱟᱱᱟ ᱡᱮ ᱰᱟᱦᱟᱨ ᱵᱮᱱᱟᱜ ᱠᱟᱱᱟ, ᱮᱭᱟᱨᱯᱳᱨᱴ ᱵᱮᱱᱟᱜ ᱠᱟᱱᱟ, ᱥᱟᱶ ᱥᱟᱶᱛᱮ ᱧᱮᱞᱚᱜ ᱠᱟᱱᱟ ᱡᱮ ᱢᱟᱨᱟᱝ ᱢᱟᱨᱟᱝ ᱯᱷᱮᱠᱴᱨᱤ ᱵᱮᱱᱟᱜ ᱠᱟᱱᱟ᱾ ᱟᱫᱚ ᱮᱸᱰᱮᱠᱷᱟᱱ ᱱᱚᱣᱟ ᱯᱷᱮᱠᱴᱨᱤ ᱵᱚᱫᱚᱞ ᱛᱮ ᱡᱟᱦᱟᱸ ᱠᱟᱹᱣᱰᱤ ᱠᱚ ᱧᱟᱢ ᱮᱫᱟ, ᱠᱟᱹᱣᱰᱤ ᱧᱟᱢ ᱛᱟᱭᱚᱢ ᱩᱱᱠᱩ ᱜᱷᱟᱨᱚᱸᱡᱽ ᱨᱮᱱ ᱦᱚᱲ ᱠᱚᱣᱟᱜ ᱦᱟᱞᱚᱛ ᱫᱤᱱ ᱠᱟ ᱫᱤᱱ ᱵᱟᱹᱲᱤᱡ ᱤᱫᱤᱜ ᱠᱟᱱᱟ᱾ ᱢᱮᱱ ᱜᱟᱱᱚᱜᱼᱟ ᱡᱮ ᱱᱤᱛ ᱟᱹᱫᱤᱵᱟᱹᱥᱤ ᱴᱚᱴᱷᱟ ᱠᱚᱨᱮ ᱱᱤᱡᱮᱨᱟᱜ ᱜᱮ ᱚᱛ ᱦᱟᱥᱟ ᱟᱠᱚᱣᱟᱜ ᱢᱮᱱᱟᱜ ᱛᱟᱠᱚᱣᱟ, ᱟᱨ ᱚᱱᱟ ᱚᱛ ᱦᱟᱥᱟ ᱛᱮᱜᱮ ᱟᱠᱚ ᱪᱟᱥᱵᱟᱥ ᱠᱟᱛᱮ ᱱᱟᱯᱟᱭ ᱥᱟᱺᱦᱤᱡ ᱛᱮᱠᱚ ᱡᱚᱢᱮᱫ ᱠᱟᱱᱟ᱾ ᱢᱮᱱᱠᱷᱟᱱ ᱱᱚᱝᱠᱟ ᱜᱮ ᱫᱟᱨᱟᱭ ᱠᱟᱱ ᱚᱠᱛᱚ ᱨᱮ ᱯᱷᱮᱠᱴᱨᱤ ᱟᱨ ᱢᱟᱨᱟᱝ ᱢᱟᱨᱟᱝ ᱰᱟᱦᱟᱨ ᱥᱮ ᱮᱭᱟᱨᱯᱳᱨᱴ ᱵᱮᱱᱟᱣ ᱞᱮᱱᱠᱷᱟᱱ ᱵᱟᱹᱭ ᱵᱟᱹᱭ ᱛᱮ ᱟᱹᱫᱤᱵᱟᱹᱥᱤ ᱠᱚᱣᱟᱜ ᱚᱛ ᱦᱟᱥᱟ ᱪᱟᱞᱟᱣ ᱪᱟᱵᱟᱜ ᱛᱟᱠᱚᱣᱟ ᱟᱨ ᱱᱚᱝᱠᱟ ᱜᱮ ᱵᱤᱥᱛᱷᱟᱯᱚᱱ ᱦᱩᱭᱩᱜ ᱛᱟᱠᱚᱣᱟ, ᱡᱟᱦᱟᱸ ᱠᱷᱟᱹᱛᱤᱨ ᱛᱮ ᱟᱠᱚ ᱠᱚᱣᱟᱜ ᱡᱤᱭᱚᱱ ᱠᱷᱟᱸᱰᱟᱣ ᱫᱚ ᱯᱟᱞᱮ ᱠᱷᱟᱱ ᱟᱹᱰᱤ ᱜᱮ ᱵᱮᱵᱟᱹᱲᱤᱡ ᱟᱨ ᱵᱮᱦᱟᱨᱠᱮᱛ ᱦᱩᱭ ᱫᱟᱲᱮᱭᱟᱜᱼᱟ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾ ᱯᱚᱥᱪᱤᱢ ᱢᱮᱫᱤᱱᱤᱯᱩᱨ ᱦᱚᱱᱚᱛ ᱨᱮᱭᱟᱜ ᱡᱤᱨᱟᱯᱟᱲᱟ ᱴᱚᱴᱷᱟ ᱯᱚᱧᱪᱟᱭᱮᱛ ᱨᱮ ᱢᱤᱫ ᱯᱨᱚᱛᱤᱱᱤᱫᱷᱤᱢᱩᱞᱚᱠ ᱰᱮᱯᱩᱴᱮᱥᱚᱱ ᱠᱚ ᱮᱢ ᱠᱮᱫᱟ᱾ ᱰᱮᱯᱩᱴᱮᱥᱚᱱ ᱨᱮ 17 ᱜᱚᱴᱟᱝ ᱫᱟᱹᱵᱤ ᱠᱚ ᱫᱚᱦᱚ ᱟᱠᱟᱫᱟ, ᱡᱮᱞᱮᱠᱟ ᱢᱟᱹᱡᱷᱤ ᱥᱟᱨᱴᱤᱯᱷᱤᱠᱮᱴ ᱨᱮ ᱢᱟᱹᱱ ᱮᱢᱟᱜ ᱦᱩᱭᱩᱜᱼᱟ, ᱢᱟᱹᱡᱷᱤ ᱵᱟᱵᱟ ᱢᱟᱹᱱ ᱮᱢᱟ ᱠᱚ ᱦᱩᱭᱩᱜᱚᱜᱼᱟ, ᱡᱚᱛᱚ ᱡᱟᱦᱮᱨ ᱛᱷᱟᱱ ᱜᱮ ᱡᱩᱛ ᱨᱩᱣᱟᱹᱲ ᱦᱩᱭᱩᱜᱚᱜᱼᱟ, ᱯᱷᱮᱠ ᱥᱟᱨᱴᱤᱯᱷᱤᱠᱮᱴ ᱮᱢ ᱵᱟᱝ ᱜᱟᱱᱚᱜᱚᱜᱼᱟ, ᱠᱩᱲᱢᱤ ᱢᱟᱦᱟᱛᱚ ᱠᱚ ᱮᱥᱴᱤ ᱞᱤᱥᱴ ᱠᱷᱚᱱ ᱥᱟᱦᱟ ᱠᱚ ᱦᱩᱭᱩᱜᱚᱜᱼᱟ, ᱡᱚᱛᱚ ᱟᱹᱫᱤᱵᱟᱹᱥᱤ ᱟᱛᱳ ᱨᱮ ᱥᱳᱣᱪᱟᱞᱚᱭ ᱵᱮᱱᱟᱣ ᱦᱩᱭᱩᱜᱚᱜᱼᱟ, ᱡᱟᱦᱮᱨ ᱛᱷᱟᱱ ᱨᱮᱭᱟᱜ ᱯᱟᱴᱴᱟ ᱥᱟᱱᱛᱟᱲ ᱦᱚᱲ ᱮᱢᱟᱣᱟᱠᱚ ᱦᱩᱭᱩᱜᱚᱜᱼᱟ, ᱟᱨ ᱡᱟᱦᱟᱸᱭ ᱠᱚ ᱢᱟᱹᱡᱷᱤ ᱛᱷᱟᱱ ᱥᱚᱨᱠᱟᱨ ᱠᱷᱚᱱ ᱵᱟᱝ ᱠᱚ ᱧᱟᱢ ᱟᱠᱟᱫᱟ, ᱩᱱᱠᱩ ᱵᱮᱱᱟᱣ ᱟᱠᱚ ᱦᱩᱭᱩᱜᱚᱜᱼᱟ᱾ ᱚᱱᱠᱟᱜᱮ ᱟᱹᱰᱤ ᱞᱮᱠᱟᱱ ᱫᱟᱹᱵᱤ ᱠᱚ ᱟᱛᱮ ᱱᱚᱣᱟ ᱰᱮᱯᱩᱴᱮᱥᱚᱱ ᱦᱩᱭᱮᱱᱟ᱾ ᱱᱚᱣᱟ ᱠᱚ ᱵᱟᱵᱚᱫ ᱛᱮᱜᱮ ᱟᱨᱚ ᱡᱟᱹᱥᱛᱤ ᱥᱟᱺᱦᱤᱡ ᱵᱚᱱ ᱵᱟᱲᱟᱭᱟ᱾ ᱩᱱᱠᱩ ᱯᱨᱚᱛᱤᱱᱤᱫᱷᱤᱢᱩᱞᱚᱠ ᱡᱟᱦᱟᱸ ᱰᱮᱯᱩᱴᱮᱥᱚᱱ ᱠᱚ ᱮᱢ ᱠᱮᱫᱟ, ᱟᱨ ᱚᱱᱟ ᱢᱩᱫᱽ ᱨᱮᱜᱮ ᱢᱤᱫᱴᱟᱝ ᱯᱨᱚᱛᱤᱱᱤᱫᱷᱤ ᱵᱚᱱ ᱧᱟᱢ ᱟᱠᱟᱫᱮᱭᱟ, ᱯᱷᱳᱱ ᱠᱚᱞ ᱨᱮ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱟᱠᱟᱫᱮᱭᱟ ᱢᱟᱹᱱ ᱚᱢᱚᱨ ᱢᱩᱨᱢᱩ᱾ ᱚᱢᱚᱨ ᱜᱚᱢᱠᱮ, ᱟᱢ ᱴᱷᱮᱱ ᱯᱳᱭᱞᱳ ᱨᱮᱜᱮ ᱵᱟᱰᱟᱭ ᱥᱟᱱᱟᱧᱟ ᱡᱮ ᱡᱟᱦᱟᱸ ᱰᱮᱯᱩᱴᱮᱥᱚᱱ ᱯᱮ ᱮᱢ ᱠᱮᱫᱟ, ᱚᱱᱟ ᱰᱮᱯᱩᱴᱮᱥᱚᱱ ᱨᱮᱱᱟᱜ ᱢᱩᱲᱦᱩᱫ ᱫᱟᱹᱵᱤ ᱫᱚ ᱚᱠᱟᱴᱟᱜ ᱛᱟᱦᱮᱸ ᱠᱟᱱᱟ? ᱡᱚᱦᱟᱨ ᱜᱮ, ᱴᱨᱟᱭᱤᱵᱽ ᱴᱤᱵᱷᱤ᱾ ᱡᱚᱦᱟᱨ ᱜᱮ᱾ ᱟᱹᱞᱤᱧ ᱵᱩᱜᱽᱲᱤ ᱢᱩᱞᱩᱠ, 2 ᱱᱚᱢᱵᱚᱨ, 3 ᱱᱚᱢᱵᱚᱨ, ᱡᱤᱜᱟᱹᱯᱟᱲᱟ ᱯᱚᱧᱪᱟᱭᱮᱛ ᱨᱮ ᱟᱹᱞᱤᱧ ᱯᱟᱨᱜᱟᱱᱟ ᱠᱟᱱᱟᱞᱤᱧ᱾ ᱟᱹᱞᱤᱧ ᱛᱮᱦᱮᱧ ᱟᱵᱚ ᱥᱟᱱᱛᱟᱲᱟᱜ ᱫᱤᱨᱜᱷᱚ ᱫᱤᱱ ᱡᱟᱦᱟᱸ ᱵᱚᱧᱪᱚᱱᱟ, ᱚᱱᱟ ᱫᱤᱠ ᱫᱤᱭᱮ ᱛᱮᱦᱮᱧ 17 ᱫᱚᱯᱷᱟ ᱫᱟᱹᱵᱤ ᱞᱮ ᱯᱨᱚᱫᱷᱟᱱ ᱞᱮ ᱰᱮᱯᱩᱴᱮᱥᱚᱱ ᱞᱮ ᱮᱢᱟ ᱫᱮᱭᱟ᱾ ᱚᱱᱟᱨᱮ ᱯᱨᱚᱛᱷᱚᱢ ᱛᱟᱦᱮᱸ ᱠᱟᱱᱟ ᱢᱟᱹᱡᱷᱤ ᱥᱟᱨᱴᱤᱯᱷᱤᱠᱮᱴ ᱢᱟᱱᱱᱚᱛᱟ ᱫᱤᱛᱮ ᱦᱚᱵᱮ, ᱡᱟᱦᱟᱸ ᱫᱚ ᱯᱷᱮᱠ ᱮᱥᱴᱤ ᱚᱱᱟ ᱥᱟᱨᱴᱤᱯᱷᱤᱠᱮᱴ ᱯᱨᱚᱫᱟᱱ ᱨᱮ ᱢᱮᱱ ᱚᱥᱩᱵᱤᱫᱷᱟ ᱱᱚᱣᱟ᱾ ᱟᱵᱚ ᱡᱩᱫᱤ ᱢᱟᱹᱡᱷᱤ ᱥᱟᱨᱴᱤᱯᱷᱤᱠᱮᱴ ᱠᱚ ᱧᱟᱢᱟ, ᱛᱟᱦᱚᱞᱮ ᱥᱟᱨᱴᱤᱯᱷᱤᱠᱮᱴ ᱡᱟᱦᱟᱸ ᱛᱷᱨᱩ ᱛᱮ ᱡᱟᱦᱟᱸ ᱟᱵᱚ ᱥᱟᱱᱛᱟᱲ ᱠᱚ ᱧᱟᱢᱟ, ᱛᱟᱦᱚᱞᱮ ᱚᱱᱟ ᱫᱚ ᱟᱨᱚ ᱢᱟᱱᱮ ᱟᱞᱟᱫᱟ ᱵᱟᱭᱨᱮ ᱠᱚ ᱵᱟᱠᱚ ᱧᱟᱢᱟ᱾ ᱢᱮᱱᱠᱷᱟᱱ ᱢᱟᱹᱡᱷᱤ ᱥᱤᱥᱴᱮᱢ ᱨᱮᱱᱟᱜ ᱢᱟ, ᱢᱟᱹᱡᱷᱤ ᱥᱟᱨᱴᱤᱯᱷᱤᱠᱮᱴ ᱮᱢ ᱨᱮᱱᱟᱜ ᱢᱟ ᱠᱳᱱᱳ ᱠᱟᱛᱷᱟ ᱜᱮ ᱵᱟᱹᱱᱩᱜ ᱫᱚ᱾ ᱢᱟᱹᱡᱷᱤ ᱥᱟᱨᱴᱤᱯᱷᱤᱠᱮᱴ ᱢᱟ ᱛᱤᱥ ᱦᱚᱸ ᱵᱟᱭ ᱮᱢ ᱫᱚ ᱤᱱᱠᱟᱹ ᱫᱚ᱾ ᱟᱫᱚ ᱚᱱᱟ ᱫᱚ ᱞᱟᱹᱭ ᱫᱟᱭ ᱡᱮ ᱟᱞᱮ ᱞᱮ ᱟᱞᱳᱪᱚᱱᱟ ᱞᱮᱫᱟ᱾ ᱦᱮᱸ᱾ ᱜᱚᱝᱠᱮ, ᱦᱮᱸ, ᱟᱸᱡᱚᱢᱚᱜ ᱠᱟᱱᱟ᱾ ᱚᱱᱟ ᱫᱚ ᱯᱨᱚᱫᱷᱟᱱᱮ ᱞᱟᱹᱭ ᱠᱮᱫᱟ ᱠᱟᱹᱴᱤᱡ ᱟᱠᱚ ᱠᱚ ᱟᱞᱳᱪᱚᱱᱟ ᱞᱮᱜᱮ, ᱛᱟᱨᱯᱚᱨ ᱚᱱᱟ ᱡᱟ ᱠᱚ ᱰᱤᱥᱤᱥᱚᱱᱟ ᱚᱱᱟ᱾ ᱟᱨ ᱦᱩᱭᱩᱜ ᱠᱟᱱᱟ ᱢᱟᱹᱡᱷᱤ ᱵᱟᱵᱟ ᱫᱮᱨ ᱚᱱᱟ 50 ᱡᱚᱱᱟᱜ ᱥᱟᱱᱢᱟᱱᱤᱠ ᱵᱷᱟᱛᱟ, ᱡᱟᱦᱟᱸ ᱫᱤᱠᱩ ᱠᱚ ᱧᱟᱢ ᱮᱫᱟ, ᱚᱱᱟ ᱵᱟᱢ, ᱚᱱᱟ ᱦᱤᱥᱟᱹᱵ ᱛᱮ ᱟᱞᱮ ᱦᱚᱸᱞᱮ ᱫᱟᱹᱵᱤ ᱫᱚᱞᱮ ᱫᱚᱦᱚ ᱟᱠᱟᱫᱟ᱾ ᱡᱮ ᱢᱟᱹᱡᱷᱤ ᱵᱷᱟᱛᱟᱭ ᱧᱟᱢ ᱢᱟ᱾ ᱡᱟᱦᱮᱨ ᱛᱷᱟᱱᱮ, ᱦᱮᱞᱳ᱾ ᱢᱮᱱᱫᱟᱹᱧ ᱜᱚᱢᱠᱮ, ᱟᱯᱮ ᱯᱮ ᱢᱮᱱ ᱦᱚᱪᱚᱭᱮᱫᱟ ᱡᱮ ᱢᱟᱹᱡᱷᱤ ᱵᱷᱟᱛᱟᱭ ᱧᱟᱢ ᱢᱟ? ᱦᱮᱸ, ᱢᱟᱹᱡᱷᱤ ᱛᱟᱨ ᱢᱟᱱᱮ ᱟᱵᱚ ᱡᱟᱦᱟᱸ ᱱᱟᱭᱠᱮ ᱠᱚ᱾ ᱦᱮᱞᱳ᱾ ᱦᱮᱸ, ᱟᱯᱮᱭᱟᱜ ᱡᱟᱦᱟᱸ ᱱᱚᱰᱮ ᱫᱟᱹᱵᱤ ᱠᱚ ᱢᱮᱱᱟᱜ ᱟᱠᱟᱫ ᱛᱟᱯᱮᱭᱟ, ᱚᱱᱟ ᱫᱟᱹᱵᱤ ᱠᱚ ᱢᱩᱫᱽᱨᱮ ᱢᱟ ᱢᱟᱱᱮ ᱡᱮ ᱢᱟᱹᱡᱷᱤ ᱢᱟᱹᱱ ᱮᱢᱟᱣᱟᱭ ᱦᱩᱭᱩᱜᱚᱜᱼᱟ᱾ ᱦᱮᱸ, ᱢᱟᱹᱡᱷᱤ ᱢᱟᱹᱱ ᱮᱢᱟ ᱦᱩᱭᱩᱜᱼᱟ, ᱡᱟᱦᱟᱸ ᱥᱟᱢᱢᱟᱱᱤᱠ ᱵᱷᱟᱛᱟ᱾ ᱟᱫᱚ ᱚᱱᱮ ᱚᱱᱟ ᱥᱟᱢᱢᱟᱱᱤᱠ ᱵᱷᱟᱛᱟ ᱫᱚ, ᱢᱟᱹᱡᱷᱤ ᱢᱟ ᱢᱤᱫᱴᱟᱝ ᱟᱛᱳ ᱨᱮᱱ ᱦᱮᱰ ᱠᱟᱱᱟᱭ, ᱩᱱᱤ ᱢᱟ ᱥᱩᱯᱨᱤᱢ ᱠᱟᱱᱟᱭ, ᱩᱱᱤ ᱢᱟ ᱟᱛᱳ ᱨᱮᱱ ᱢᱟᱹᱞᱤᱠ ᱠᱟᱱᱟᱭ᱾ ᱟᱨ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ ᱵᱟᱹᱠᱤ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱚᱰᱮᱛ, ᱱᱩᱠᱩ ᱮᱢᱟᱱ ᱡᱟᱦᱟᱸᱭ ᱠᱚ ᱢᱮᱱᱟᱜ ᱟᱠᱟᱫ ᱠᱚᱣᱟ, ᱱᱩᱠᱩ ᱠᱚᱣᱟᱜ ᱵᱷᱟᱛᱟ ᱦᱩᱭᱩᱜᱚᱜᱼᱟ, ᱢᱟᱹᱡᱷᱤᱭᱟᱜ ᱢᱟ ᱵᱟᱝ ᱦᱩᱭᱩᱜ ᱫᱚ ᱤᱱᱠᱟᱹ ᱫᱚ᱾ ᱦᱳᱭ, ᱩᱱᱠᱩ ᱠᱟᱱ ᱜᱮ ᱡᱟᱦᱟᱸᱭ ᱢᱮᱱᱟᱜ ᱠᱚᱣᱟ, ᱚᱱᱠᱟ ᱯᱚᱨᱮ ᱱᱟᱭᱠᱮ, ᱩᱱᱠᱩ, ᱩᱱᱤᱭᱟᱜ ᱢᱮᱱ ᱫᱚ ᱥᱟᱢᱢᱟᱱᱤᱠ ᱵᱷᱟᱛᱟ ᱡᱟᱦᱟᱸ᱾ ᱦᱮᱸ, ᱛᱟᱦᱞᱮ ᱚᱱᱟ ᱫᱚ ᱱᱟᱭᱠᱮ ᱵᱷᱟᱛᱟ ᱞᱟᱹᱭ ᱜᱟᱱ ᱠᱚᱜᱼᱟ, ᱢᱮᱱᱠᱷᱟᱱ ᱢᱟᱹᱡᱷᱤ ᱵᱷᱟᱛᱟ ᱯᱮ ᱢᱮᱱᱫᱟ, ᱢᱟᱹᱡᱷᱤ ᱢᱟᱹᱱ ᱮᱢ, ᱚᱠᱟ ᱞᱮᱠᱟᱱᱟᱜ ᱢᱟᱹᱱ ᱛᱟᱦᱞᱮ ᱢᱟᱹᱡᱷᱤ ᱫᱚ ᱟᱫᱚ ᱦᱳᱭ, ᱚᱱᱟ ᱠᱟᱹᱴᱤᱡ ᱤᱭᱟᱹ ᱠᱟᱱᱟ, ᱚᱱᱟ ᱟᱞᱮ ᱠᱟᱨᱮᱠᱥᱚᱱ ᱠᱟᱫᱟ, ᱢᱮᱱ ᱠᱟᱫᱟ, ᱚᱱᱟ ᱴᱷᱤᱠ ᱟᱪᱷᱮ, ᱚᱱᱟᱧ ᱤᱭᱟᱹᱭᱮᱫᱟ, 7 ᱫᱤᱱ ᱵᱷᱤᱛᱤᱨ ᱨᱮ ᱡᱟᱱᱟᱣ ᱟᱞᱮ ᱠᱟᱱᱟ᱾ ᱟᱨ ᱢᱤᱫᱴᱟᱝ ᱵᱮᱯᱟᱨ ᱦᱩᱭᱩᱜ ᱠᱟᱱᱟ, ᱱᱚᱜᱼᱚᱭ ᱯᱨᱚᱛᱛᱮᱠ ᱡᱟᱦᱮᱨ ᱛᱷᱟᱱ ᱠᱮ ᱥᱚᱝᱥᱠᱟᱨ ᱳ ᱥᱟᱵᱢᱟᱨᱥᱤᱵᱮᱞ ᱠᱚᱨᱛᱮ ᱦᱚᱵᱮ᱾ ᱡᱟᱦᱟᱸ ᱫᱟᱜ ᱨᱮᱱᱟᱜ ᱚᱥᱩᱵᱤᱫᱷᱟ ᱯᱨᱚᱛᱛᱮᱠ ᱡᱟᱦᱮᱨ ᱛᱷᱟᱱ ᱨᱮ ᱵᱟᱹᱱᱩᱜᱼᱟ᱾ ᱚᱱᱟᱴᱟᱜ᱾ ᱟᱨ ᱚᱱᱟ ᱢᱟᱦᱟᱛᱚ ᱠᱩᱲᱢᱤ ST ᱛᱟᱹᱞᱤᱠᱟᱵᱷᱩᱠᱛᱚ ᱠᱚᱨᱟ ᱡᱟᱵᱮ ᱱᱟ᱾ ᱡᱟᱦᱟᱸ ᱫᱚ ᱞᱟᱛᱟᱨ ᱠᱷᱚᱱ ᱜᱮ, ᱱᱚᱣᱟ ᱫᱚ ᱧᱮᱞᱚᱜ ᱠᱟᱱᱟ, ᱞᱟᱛᱟᱨ ᱠᱷᱚᱱ ᱜᱮ ᱱᱚᱝᱠᱟ ᱫᱚᱠᱚ ᱠᱚᱨᱟᱣ ᱮᱫᱟ ᱱᱚᱣᱟ ᱫᱚ᱾ ᱚᱱᱟ ᱞᱟᱛᱟᱨ ᱠᱷᱚᱱ ᱜᱮ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱡᱟᱣᱨᱟ ᱦᱩᱭ ᱞᱮᱱᱟ᱾ ᱮᱠᱟᱞ, ᱯᱚᱧᱪᱟᱭᱮᱛ ᱠᱷᱚᱱᱟᱜ ᱟᱯᱮ ᱪᱮᱫ ᱠᱚ ᱢᱮᱛᱟᱣᱟᱜ ᱯᱮᱭᱟ? ᱯᱚᱧᱪᱟᱭᱮᱛ ᱠᱷᱚᱱ ᱫᱚ ᱢᱮᱱ ᱠᱟᱜ ᱞᱮᱭᱟ ᱠᱚ ᱡᱮ, ᱟᱞᱮ ᱞᱮ ᱢᱮᱱ ᱠᱟᱫᱟ ᱮᱠᱵᱟᱨᱮ 7 ᱫᱤᱱ ᱵᱷᱤᱛᱨᱤ ᱡᱟ ᱦᱩᱭᱩᱜᱼᱟ, ᱮᱠᱵᱟᱨ 7 ᱫᱤᱱ ᱠᱚᱨᱟᱣ, ᱵᱟᱠᱷᱟᱱ ᱟᱞᱮ ᱫᱚ ᱵᱚᱲᱚ ᱥᱚᱲᱚ ᱥᱮ ᱮᱠᱟᱞ, ᱮᱠᱟᱞ, ᱪᱚᱞᱚ, ᱟᱹᱰᱤ ᱟᱭᱢᱟ ᱥᱟᱨᱦᱟᱣ᱾ ᱟᱯᱮ ᱡᱟᱦᱟᱸ ᱯᱚᱧᱪᱟᱭᱮᱛ ᱞᱮᱵᱮᱞ ᱨᱮ ᱱᱚᱣᱟ ᱞᱟᱹᱲᱦᱟᱹᱭ ᱯᱮ ᱥᱟᱹᱛ ᱥᱟᱯᱲᱟᱣ ᱟᱠᱟᱫᱟ, ᱯᱚᱧᱪᱟᱭᱮᱛ ᱞᱮᱵᱮᱞ ᱠᱷᱚᱱ, ᱢᱮᱱᱫᱚ ᱮᱠᱫᱚᱢ ᱜᱨᱟᱣᱩᱱᱰ ᱞᱮᱵᱮᱞ ᱠᱷᱚᱱᱟᱜ ᱱᱚᱣᱟ ᱞᱟᱹᱲᱦᱟᱹᱭ ᱥᱟᱹᱛ ᱥᱟᱯᱲᱟᱣ ᱨᱮᱱᱟᱜ ᱞᱟᱹᱠᱛᱤ ᱠᱟᱱᱟ, ᱪᱮᱫᱟᱜ ᱥᱮ ᱱᱚᱣᱟ ᱞᱮᱵᱮᱞ ᱠᱷᱚᱱᱟᱜ ᱜᱮ ᱱᱚᱣᱟ ᱥᱠᱮᱢ ᱫᱚ ᱮᱛᱚᱦᱚᱵᱚᱜ ᱠᱟᱱᱟ᱾ ᱟᱨ ᱱᱚᱣᱟ ᱛᱷᱩᱠᱩᱢ ᱞᱮᱱᱠᱷᱟᱱ ᱢᱩᱪᱟᱹᱫ ᱨᱮ, ᱟᱹᱠᱷᱤᱨ ᱨᱮ ᱡᱚᱛᱚ ᱥᱟᱱᱛᱟᱲ ᱦᱚᱯᱚᱱᱟᱜ ᱜᱮ ᱵᱷᱟᱹᱞᱟᱹᱭ ᱦᱩᱭᱩᱜᱼᱟ᱾ ᱮᱱᱛᱮᱠᱷᱟᱱ ᱟᱭᱢᱟ ᱟᱭᱢᱟ ᱥᱟᱨᱦᱟᱣ ᱚᱢᱚᱨ ᱜᱚᱢᱠᱮ, ᱟᱠᱚᱣᱟᱜ ᱱᱚᱣᱟ ᱰᱮᱯᱩᱴᱮᱥᱚᱱ ᱠᱷᱟᱹᱛᱤᱨ ᱛᱮᱦᱚᱸ ᱥᱟᱹᱜᱩᱱ ᱵᱮᱣᱨᱟ ᱛᱟᱦᱮᱸᱭᱮᱱᱟ, ᱡᱟᱛᱮ ᱱᱚᱣᱟ ᱨᱮᱱᱟᱜ ᱜᱮᱞᱮ ᱵᱤᱞᱤ ᱡᱚᱛᱚ ᱥᱟᱱᱛᱟᱲ ᱦᱚᱯᱚᱱ ᱜᱮᱠᱚ ᱧᱟᱢ ᱢᱟ᱾ ᱮᱱᱠᱷᱟᱱ ᱫᱤᱱ ᱫᱤᱱ ᱛᱮ ᱡᱟᱦᱟᱸ ᱛᱤᱱᱟᱹᱜ ᱯᱷᱮᱠ ST certificate ᱦᱚᱸ ᱵᱟᱹᱲᱛᱤᱜ ᱠᱟᱱᱟ, ᱫᱤᱱ ᱫᱤᱱ ᱛᱮ ᱡᱟᱦᱟᱸ ᱞᱮᱠᱟ ᱮᱴᱟᱜ ᱜᱟᱛᱟᱠ ᱨᱮᱱ ᱦᱚᱲ ᱠᱚᱦᱚᱸ ᱠᱚ ᱮᱥᱴᱤ ᱞᱟᱹᱜᱤᱫᱚᱜ ᱠᱟᱱᱟ᱾ ᱱᱚᱣᱟ ᱞᱮᱠᱟ ᱨᱮᱫᱚ ᱡᱟᱦᱟᱸᱭ ᱞᱟᱦᱟ ᱠᱷᱚᱱᱟᱜ ᱜᱮ ᱮᱥᱴᱤ ᱢᱮᱱᱟᱜ ᱟᱠᱟᱫ ᱠᱚᱣᱟ ᱥᱮ ᱟᱹᱫᱤᱵᱟᱹᱥᱤ ᱠᱟᱱᱟ ᱠᱚ, ᱱᱩᱠᱩ ᱠᱚᱣᱟᱜ ᱚᱥᱛᱤᱛᱛᱚ ᱥᱚᱝᱠᱚᱴ ᱨᱮ ᱧᱩᱨᱩᱜᱚᱜᱼᱟ ᱢᱮᱱᱛᱮ ᱩᱱᱠᱩ ᱠᱚᱣᱟᱜ ᱟᱭ ᱩᱢᱟᱹᱱ ᱠᱟᱱ ᱛᱟᱠᱚᱣᱟ᱾ ᱢᱩᱱᱰᱟᱹ ᱜᱟᱛᱟᱠ ᱨᱮᱱ ᱦᱚᱲ ᱠᱚ ᱵᱟᱦᱟ ᱯᱚᱨᱚᱵᱽ ᱠᱚ ᱢᱟᱱᱟᱣ ᱠᱮᱫᱟ᱾ ᱟᱨ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱨᱩᱱᱤᱠᱟᱴᱟ ᱟᱢᱤᱱ ᱯᱟᱲᱟ ᱨᱮ᱾ ᱵᱟᱰᱟᱭ ᱧᱟᱢ ᱟᱠᱟᱱᱟ, ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱹᱰᱤ ᱡᱟᱠ ᱡᱚᱢᱚᱠ ᱥᱟᱞᱟᱜ ᱱᱚᱣᱟ ᱵᱟᱦᱟ ᱯᱚᱨᱚᱵᱽ ᱫᱚᱠᱚ ᱢᱟᱱᱟᱣ ᱠᱮᱫᱼᱟ᱾ ᱟᱨ ᱚᱱᱟ ᱴᱷᱟᱶ ᱨᱮᱫᱚ ᱵᱤᱨᱥᱟᱹ ᱢᱩᱱᱰᱟᱹ ᱛᱟᱹᱠᱤᱱᱟᱜ ᱢᱩᱴᱷᱟᱹᱱ ᱫᱚᱦᱚ ᱠᱟᱛᱮᱫ ᱜᱮ ᱱᱚᱣᱟ ᱵᱚᱸᱜᱟ ᱵᱩᱨᱩ ᱠᱟᱹᱢᱤ ᱦᱚᱨᱟ ᱫᱚᱠᱚ ᱠᱚᱨᱟᱣ ᱠᱮᱫᱼᱟ᱾ ᱵᱷᱟᱨᱚᱛ ᱫᱤᱥᱚᱢ ᱨᱮᱫᱚ ᱟᱹᱰᱤ ᱜᱟᱱ ᱜᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ᱾ ᱩᱱᱠᱩ ᱢᱩᱫᱽᱨᱮ ᱢᱩᱱᱰᱟ ᱦᱚᱸ ᱢᱤᱫ ᱜᱟᱛᱟᱠ ᱨᱮᱱ ᱟᱹᱫᱤᱵᱟᱹᱥᱤ ᱠᱟᱱᱟ ᱠᱚ᱾ ᱩᱱᱠᱩ ᱢᱩᱱᱰᱟ ᱜᱟᱛᱟᱠ ᱨᱮᱱ ᱦᱚᱲ ᱫᱚ ᱵᱟᱦᱟ ᱯᱚᱨᱚᱵᱽ ᱠᱚ ᱢᱟᱱᱟᱣ ᱠᱮᱫᱟ᱾ ᱚᱱᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱩᱱᱤᱠᱟᱛᱷᱟ ᱟᱢᱤᱱᱯᱟᱲᱟ ᱴᱚᱴᱷᱟ ᱨᱮ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱩᱱᱠᱩ ᱫᱚ ᱡᱟᱣ ᱥᱮᱨᱢᱟ ᱜᱮ ᱛᱤᱦᱤᱧ ᱞᱮᱠᱟᱱ ᱫᱤᱱ ᱨᱮ ᱵᱟᱦᱟ ᱯᱚᱨᱚᱵᱽ ᱠᱚ ᱢᱟᱱᱟᱣᱮᱫ ᱠᱟᱱᱟ᱾ ᱯᱟᱨᱚᱢᱮᱱ ᱵᱟᱨ ᱥᱮᱨᱢᱟ ᱫᱚ ᱦᱩᱱᱟᱹᱝ ᱵᱟᱦᱟ ᱯᱚᱨᱚᱵᱽ ᱨᱮ ᱵᱟᱝ ᱠᱚ ᱨᱟᱹᱥᱠᱟᱹ ᱫᱟᱲᱮᱭᱟᱜ ᱛᱟᱦᱮᱸᱫ, ᱵᱚᱸᱜᱟ ᱵᱩᱨᱩ ᱠᱟᱛᱮ ᱜᱮ ᱠᱷᱟᱹᱞᱤ ᱠᱚ ᱵᱟᱹᱜᱤᱭᱟᱜ ᱛᱟᱦᱮᱸᱫ᱾ ᱱᱤᱭᱟᱹ ᱥᱮᱨᱢᱟ ᱫᱚ ᱵᱚᱸᱜᱟ ᱵᱩᱨᱩ ᱥᱟᱶ ᱥᱟᱶᱛᱮ ᱟᱹᱰᱤ ᱨᱟᱹᱥᱠᱟᱹ ᱨᱚᱢᱚᱡᱽ ᱥᱟᱞᱟᱜ ᱵᱟᱦᱟ ᱯᱚᱨᱚᱵᱽ ᱠᱚ ᱢᱟᱱᱟᱣ ᱠᱮᱫᱟ᱾ ᱯᱟᱨᱟᱵᱽ ᱟᱭᱳᱡᱚᱱ ᱠᱟᱨᱮ, ᱯᱟᱨᱟᱵᱽ ᱢᱮ ᱫᱚᱯᱷᱟ ᱫᱷᱟᱣ ᱢᱩᱱᱰᱟᱨᱤ ᱥᱟᱦᱤᱛᱭᱚ ᱥᱚᱵᱷᱟ ᱱᱚᱣᱟ ᱪᱤᱨᱟᱝ ᱡᱮᱞᱟ ᱢᱤᱞ ᱡᱩᱞ ᱛᱮ ᱦᱟᱢᱨᱮ ᱢᱟᱱ ᱟᱜᱩᱣᱟᱭ ᱜᱮ ᱡᱟᱭ ᱞᱟᱹᱜᱤᱫ ᱥᱚᱵ ᱠᱚᱭ ᱠᱳᱥᱤᱥ ᱠᱟᱨᱵᱟᱭ᱾ ᱟᱨ ᱥᱟᱛᱷ ᱢᱮ ᱦᱟᱢᱱᱤ ᱠᱮ ᱢᱩᱱᱰᱟᱨᱤ ᱥᱟᱦᱤᱛᱭᱚ ᱥᱚᱵᱷᱟ ᱡᱮᱢᱚᱱ ᱱᱟᱠᱤ ᱟᱜᱩᱣᱟ ᱢᱟᱭ ᱢᱤᱫ ᱯᱮᱲᱟ ᱞᱮᱠᱟ ᱢᱮᱛᱟᱣ ᱠᱟᱫᱤᱧᱟ᱾ ᱟᱨ ᱱᱤᱭᱟᱹ ᱱᱮᱣᱛᱟ ᱨᱮ ᱥᱮᱴᱮᱨ ᱦᱤᱱᱟᱹᱧᱟ᱾ ᱟᱨ ᱛᱮᱦᱮᱧ ᱱᱚᱰᱮ ᱠᱷᱚᱱ ᱱᱚᱣᱟ ᱥᱳᱥᱟᱞ ᱢᱤᱰᱤᱭᱟ ᱦᱚᱛᱮᱛᱮ ᱤᱧ ᱡᱚᱛᱚ ᱢᱩᱱᱰᱟᱹ ᱵᱚᱭᱦᱟ ᱠᱚ ᱠᱟᱛᱮ ᱛᱤᱱᱟᱹᱜ ᱫᱚ ᱢᱩᱱᱰᱟᱨᱤ ᱥᱟᱦᱤᱛᱭᱚ ᱥᱚᱵᱷᱟ ᱨᱮᱠᱚ ᱯᱟᱲᱟᱜ ᱠᱟᱱ, ᱠᱚ ᱯᱟᱲᱟᱜ ᱠᱟᱱ, ᱥᱟᱱᱟᱢ ᱠᱚᱜᱮ ᱤᱧ ᱥᱮᱫ ᱠᱷᱚᱱ ᱥᱮ ᱟᱞᱮ ᱴᱤᱢ ᱥᱮᱫ ᱠᱷᱚᱱ ᱵᱷᱤᱛᱨᱤ ᱚᱱᱛᱚᱨ ᱠᱷᱚᱱ ᱡᱚᱦᱟᱨᱤᱧ ᱪᱟᱞ᱾ ᱟᱨ ᱛᱤᱦᱤᱧ ᱡᱮᱦᱮᱛᱩ ᱱᱚᱰᱮ ᱟᱥᱟᱢ ᱨᱮ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ ᱢᱩᱱᱰᱟᱨᱤ ᱥᱟᱦᱤᱛᱭᱚ ᱥᱚᱵᱷᱟ ᱠᱟᱱᱟ, ᱟᱨ ᱵᱤᱨᱥᱟ ᱢᱩᱱᱰᱟ ᱡᱟᱦᱟᱸ ᱪᱤᱛᱟᱹᱨ ᱠᱚ ᱫᱚᱦᱚ ᱟᱠᱟᱫ, ᱚᱱᱟ ᱨᱮᱦᱚᱸ ᱥᱮ ᱩᱱᱠᱩ ᱨᱮᱱ ᱜᱟᱬᱟ ᱠᱟᱱ ᱜᱮᱭᱟ ᱠᱚ᱾ ᱟᱨ ᱛᱤᱦᱤᱧ ᱫᱤᱥᱚᱢ ᱥᱟᱹᱫᱷᱤᱱ ᱮᱱᱟ, ᱢᱮᱱᱠᱷᱟᱱ ᱱᱚᱰᱮᱱ ᱠᱚ ᱟᱹᱫᱤᱵᱟᱹᱥᱤ ᱟᱵᱚ ᱡᱟᱹᱛᱤ ᱡᱩᱲᱩ ᱵᱚᱱ ᱧᱟᱢ ᱟᱠᱟᱫ, ᱱᱚᱣᱟ ᱤᱫᱤ ᱠᱟᱛᱮ ᱛᱷᱚᱲᱟ ᱪᱮᱫ ᱵᱮᱱ ᱢᱮᱱ ᱠᱮᱭᱟ? ᱠᱟᱛᱷᱟ ᱠᱟᱱ ᱜᱮ, ᱱᱚᱣᱟ ᱪᱤᱛᱟᱹᱨ ᱠᱚ ᱫᱚᱦᱚ ᱟᱠᱟᱫ ᱚᱠᱟᱴᱟᱜ ᱫᱚ ᱫᱤᱫᱤ ᱴᱷᱮᱡ, ᱤᱧ ᱥᱟᱦᱤᱛᱭᱚ ᱥᱚᱵᱷᱟ ᱢᱮᱱ ᱞᱮᱠᱷᱟᱱ ᱫᱚ ᱥᱟᱦᱤᱛᱭᱚ ᱨᱮᱱᱟᱜ ᱟᱭᱢᱟ ᱞᱮᱠᱟᱱ ᱡᱤᱱᱤᱥ ᱛᱟᱦᱮᱸ ᱠᱚᱜᱼᱟ, ᱦᱩᱭ ᱫᱟᱲᱮᱭᱟᱜᱼᱟ ᱡᱟᱹᱱᱤᱡ ᱚᱱᱠᱟᱱᱟᱜ ᱠᱚ ᱟᱹᱣᱨᱤ ᱠᱚ ᱤᱭᱟᱹ ᱛᱤᱭᱟᱹᱜᱟ᱾ ᱚᱱᱟ ᱠᱚ ᱞᱮᱠᱟᱛᱮ ᱛᱮᱦᱮᱧ ᱚᱠᱟᱴᱟᱜ ᱪᱤᱛᱟᱹᱨ ᱥᱟᱶ ᱫᱚ ᱟᱨ ᱛᱮᱦᱮᱧᱟᱜ ᱥᱟᱦᱤᱛᱛᱚ ᱥᱚᱵᱷᱟ ᱥᱟᱶ ᱡᱟᱦᱟᱸ ᱛᱤᱱᱟᱹᱜ ᱵᱟᱝ ᱢᱮᱪᱤᱝ ᱞᱮᱱ ᱨᱮᱦᱚᱸ, ᱮᱱ ᱨᱮᱦᱚᱸ ᱛᱮᱦᱮᱧ ᱢᱤᱫᱴᱮᱡ ᱵᱤᱨᱥᱟ ᱢᱩᱱᱰᱟ ᱨᱮᱱ ᱢᱤᱫᱴᱮᱡ ᱵᱚᱥ ᱠᱟᱱᱟ ᱠᱚ ᱢᱮᱱ ᱠᱟᱛᱮ, ᱛᱮᱦᱮᱧ ᱩᱱᱤ ᱨᱮᱱ ᱢᱤᱫᱴᱮᱡ ᱦᱩᱫᱟᱹ ᱠᱟᱱᱟ ᱠᱚ ᱢᱮᱱ ᱠᱟᱛᱮ ᱩᱱᱠᱩ ᱢᱤᱫᱴᱮᱡ ᱜᱚᱨᱚᱵᱽ ᱠᱚ ᱯᱷᱤᱞ ᱮᱫᱟ᱾ ᱱᱤᱛ ᱦᱚᱸ ᱜᱚᱨᱚᱵᱽ ᱠᱚ ᱯᱷᱤᱞ ᱮᱫᱟ᱾ ᱟᱞᱮ ᱟᱵᱚ ᱥᱟᱱᱟᱢ ᱜᱮ ᱜᱚᱨᱚᱵᱽ ᱯᱷᱤᱞ ᱨᱮᱱᱟᱜ ᱠᱟᱛᱷᱟ ᱠᱟᱱ ᱜᱮᱭᱟ᱾ ᱠᱟᱨᱚᱱ ᱵᱤᱨᱥᱟ ᱢᱩᱱᱰᱟ ᱢᱤᱫᱴᱮᱡ ᱥᱚᱝᱜᱨᱟᱢᱤ ᱢᱤᱫᱴᱮᱡ ᱱᱮᱛᱟᱭ ᱛᱟᱦᱮᱸ ᱠᱟᱱᱟ᱾ ᱟᱨ ᱛᱮᱦᱮᱧ ᱢᱩᱱᱰᱟᱹ ᱨᱮᱭᱟᱜ ᱥᱮᱫ ᱛᱮ ᱛᱮᱦᱮᱧ ᱫᱚ ᱵᱤᱨᱥᱟ ᱢᱩᱱᱰᱟ ᱫᱚ ᱛᱮᱦᱮᱧ ᱵᱷᱟᱜᱽᱣᱟᱱ ᱵᱤᱨᱥᱟ ᱢᱩᱱᱰᱟ ᱢᱮᱱᱛᱮ ᱠᱚ ᱧᱩᱢ ᱟᱹᱜᱩ ᱠᱟᱫᱮᱭᱟ ᱟᱨ ᱠᱚ ᱢᱟᱱᱟᱣ ᱟᱹᱜᱩ ᱠᱟᱫᱮᱭᱟ᱾ ᱟᱨ ᱛᱮᱦᱮᱧ ᱱᱚᱣᱟ ᱫᱤᱥᱚᱢ ᱨᱮᱱᱟᱜ ᱠᱟᱹᱦᱱᱤ ᱦᱚᱸ ᱥᱮ ᱚᱱᱠᱟ ᱜᱮ ᱪᱟᱞᱟᱜ ᱠᱟᱱᱟ᱾ ᱟᱨ ᱚᱱᱟ ᱠᱚ ᱤᱭᱟᱹᱛᱮ ᱛᱮᱦᱮᱧ ᱚᱱᱟ ᱪᱤᱛᱟᱹᱨ ᱵᱟᱵᱚᱫ ᱛᱮᱫᱚ ᱡᱟᱦᱟᱱᱟᱜ ᱠᱟᱛᱷᱟ ᱫᱚ ᱵᱟᱹᱱᱩᱜ ᱛᱤᱧᱟᱹ, ᱢᱮᱱᱠᱷᱟᱱ ᱛᱮᱦᱮᱧ ᱚᱠᱟᱴᱟᱜ ᱫᱚ ᱩᱱᱟᱹᱜ ᱢᱟᱨᱟᱝ ᱥᱚᱝᱜᱨᱟᱢᱤ ᱱᱮᱛᱟ ᱠᱚ ᱛᱟᱦᱮᱱ, ᱞᱟᱹᱴᱩ ᱞᱟᱹᱴᱩ ᱩᱱᱟᱹᱜ ᱢᱟᱨᱟᱝ ᱥᱚᱝᱜᱨᱟᱢᱤ ᱱᱮᱛᱟ ᱛᱟᱦᱮᱱ ᱛᱩᱞᱩᱡ, ᱛᱮᱦᱮᱧ ᱩᱱᱤ ᱢᱟᱱᱟᱣ ᱟᱹᱜᱩ ᱛᱩᱞᱩᱡ, ᱛᱮᱦᱮᱧ ᱟᱵᱚᱣᱟᱜ ᱢᱤᱫ ᱜᱚᱴᱮᱡ ᱟᱞᱟᱫᱟ ᱯᱚᱨᱤᱪᱚᱭ ᱛᱟᱦᱮᱱ ᱛᱩᱞᱩᱡ, ᱛᱮᱦᱮᱧ ᱟᱵᱚ ᱱᱚᱣᱟ ᱫᱤᱥᱚᱢ ᱨᱮᱠᱚ ᱮᱲᱮ ᱟᱹᱜᱩ ᱟᱠᱟᱫ ᱵᱚᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱟᱨ ᱛᱮᱦᱮᱧ ᱚᱱᱟ ᱤᱭᱟᱹᱛᱮ ᱛᱮᱦᱮᱧᱟᱜ ᱫᱤᱱ ᱠᱷᱚᱡ ᱥᱮ ᱱᱚᱣᱟ ᱡᱟᱭᱜᱟ ᱠᱷᱚᱡ ᱛᱮᱦᱮᱧ ᱥᱚᱨᱠᱟᱨᱤᱧ ᱱᱮᱦᱚᱨᱟᱭ ᱠᱟᱱᱟ, ᱛᱮᱦᱮᱧ ᱱᱩᱠᱩ ᱢᱩᱱᱰᱟᱹ ᱵᱚᱭᱦᱟ ᱠᱚᱦᱚᱸ ᱚᱠᱟ ᱦᱚᱠ ᱧᱟᱢ ᱨᱮᱱᱟᱜ ᱡᱟᱹᱨᱩᱲ ᱦᱮᱱᱟᱜ ᱛᱟᱠᱚ, ᱡᱟᱹᱨᱩᱲ ᱚᱱᱟ ᱮᱠᱚᱨᱰ ᱦᱚᱛᱮ ᱛᱮ ᱠᱚ ᱧᱟᱢ ᱦᱟᱸᱜ᱾ ᱛᱮᱦᱮᱧ ᱚᱱᱟ ᱟᱞᱮᱭᱟᱜ ᱟᱛᱢᱟ ᱨᱮ ᱯᱟᱹᱛᱭᱟᱹᱣ ᱢᱮᱱᱟᱜᱼᱟ᱾ ᱛᱮᱦᱮᱧ ᱤᱧ ᱢᱤᱫᱴᱮᱡ ᱥᱤᱜᱽᱱᱮᱴᱚᱨᱤ ᱠᱟᱹᱱᱟᱹᱧ, ᱦᱤᱡᱩᱜ ᱠᱟᱱ ᱫᱤᱱ ᱨᱮ ᱤᱧ ᱦᱚᱸ ᱥᱚᱨᱠᱟᱨ ᱨᱤᱧ ᱫᱩᱲᱩᱵᱚᱜᱼᱟ᱾ ᱤᱧ ᱱᱩᱠᱩ ᱞᱟᱹᱜᱤᱫ ᱛᱮᱦᱚᱸ ᱡᱟᱹᱨᱩᱲ ᱜᱮ ᱢᱚᱡᱟᱜ ᱤᱧ ᱪᱤᱱᱛᱟᱹ ᱤᱫᱤ ᱛᱚᱨᱟᱭᱟ᱾ ᱱᱤᱭᱟᱹ ᱜᱮ ᱛᱮᱦᱮᱧᱟᱜ ᱠᱟᱛᱷᱟᱧ ᱫᱚᱦᱚ ᱠᱮᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱴᱷᱟᱶ ᱨᱮᱫᱚ ᱥᱟᱭ ᱜᱮᱥᱟᱭ ᱦᱚᱲ ᱜᱮᱠᱚ ᱥᱮᱴᱮᱨ ᱞᱮᱱ ᱛᱟᱦᱮᱸᱫ᱾ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱧᱮᱧᱮᱞ ᱞᱮᱠᱟᱛᱮ ᱠᱚ ᱥᱮᱴᱮᱨ ᱞᱮᱱ ᱨᱮᱦᱚᱸ, ᱚᱱᱟ ᱴᱷᱟᱶ ᱨᱮᱫᱚ ᱢᱩᱱᱰᱟ ᱜᱟᱛᱟᱠ ᱨᱮᱱ ᱦᱚᱲ ᱜᱮ ᱥᱟᱱᱟᱢ ᱞᱮᱠᱟᱱ ᱮᱱᱮᱡ ᱥᱮᱨᱮᱧ ᱨᱮᱠᱚ ᱡᱚᱯᱲᱟᱣ ᱞᱮᱱ ᱛᱟᱦᱮᱸᱫ᱾ ᱡᱟᱦᱟᱸ ᱛᱤᱱᱟᱹᱜ ᱢᱟᱨᱟᱝ ᱯᱮᱲᱟ ᱠᱚ ᱥᱮᱴᱮᱨ ᱞᱮᱱᱟ, ᱥᱟᱱᱟᱢ ᱠᱚᱜᱮ ᱮᱱᱮᱡ ᱥᱮᱨᱮᱧ ᱛᱟᱞᱟᱛᱮ ᱢᱟᱹᱱ ᱢᱟᱱᱚᱛ ᱟᱛᱮ ᱩᱱᱠᱩ ᱠᱚ ᱟᱛᱟᱝ ᱫᱟᱨᱟᱢ ᱞᱮᱫ ᱠᱚ ᱛᱟᱦᱮᱸᱫ᱾ ᱡᱟᱦᱟᱸ ᱛᱤᱱᱟᱹᱜ ᱢᱟᱨᱟᱝ ᱯᱮᱲᱟ ᱜᱮᱠᱚ ᱥᱮᱴᱮᱨ ᱞᱮᱱ ᱛᱟᱦᱮᱸᱫ, ᱡᱷᱚᱛᱚ ᱜᱮ ᱜᱟᱢᱪᱷᱟ ᱟᱨ ᱵᱟᱦᱟ ᱛᱷᱩᱠᱱᱟᱹᱜ ᱮᱢ ᱪᱟᱞ ᱠᱟᱛᱮᱫ ᱜᱮᱠᱚ ᱢᱟᱹᱱ ᱢᱟᱱᱚᱛ ᱞᱮᱫ ᱠᱚ ᱛᱟᱦᱮᱸᱫ᱾ ᱦᱮᱸ, ᱱᱚᱣᱟ ᱦᱚᱸ ᱟᱹᱰᱤ ᱢᱟᱨᱟᱝ, ᱟᱹᱰᱤ ᱡᱚᱛᱷᱟᱛ ᱠᱩᱠᱞᱤ ᱠᱟᱱ ᱜᱮᱭᱟ᱾ ᱟᱨ ᱚᱠᱟ ᱫᱚ ᱟᱹᱫᱤᱵᱟᱹᱥᱤ ᱪᱷᱟᱛᱨᱚ ᱥᱚᱝᱛᱷᱟ ᱞᱮᱠᱟᱛᱮ ᱡᱟᱣᱜᱮ ᱟᱞᱮ ᱱᱚᱣᱟ ᱨᱮᱭᱟᱜ ᱥᱚᱝᱜᱨᱟᱢ ᱞᱮ ᱥᱚᱝᱜᱨᱟᱢ ᱟᱹᱜᱩ ᱟᱠᱟᱫᱼᱟ᱾ ᱡᱮᱞᱮᱠᱟ ᱵᱚᱱ ᱢᱮᱱ ᱠᱮᱭᱟ, ᱛᱮᱦᱮᱧ ᱯᱟᱹᱦᱤᱞ ᱨᱮ ᱮᱥᱴᱤ ᱰᱤᱢᱟᱱᱰ ᱥᱟᱶᱛᱮ ᱞᱮᱱᱰ ᱯᱟᱴᱴᱟ ᱟᱨ ᱚᱠᱟ ᱫᱚ ᱟᱵᱚ ᱢᱤᱢᱤᱫ ᱜᱚᱴᱮᱡ ᱟᱹᱰᱤ ᱚᱥᱩᱵᱤᱫᱷᱟ ᱨᱮ ᱢᱮᱱᱟᱜ ᱵᱚᱱ ᱵᱤᱨ ᱮᱞᱟᱠᱟ ᱨᱮ ᱥᱮ ᱚᱠᱟ ᱫᱚ ᱞᱟᱜᱟ ᱛᱟᱭᱱᱚᱢ ᱛᱤᱱᱟᱹᱜ ᱵᱚᱱ ᱟᱵᱚ ᱵᱚᱱ ᱢᱟᱱᱮ ᱱᱤᱴᱷᱟᱹᱨᱣᱟᱭᱮᱱ ᱥᱮ ᱵᱚᱱ ᱚᱱᱠᱟ ᱵᱚᱱ ᱮᱠᱫᱚᱢ ᱵᱚᱱ ᱞᱮᱱᱰᱞᱮᱥ ᱠᱟᱱ, ᱠᱤᱪᱷᱩᱢᱟᱱ ᱦᱚᱲ ᱢᱟᱱᱮ ᱚᱱᱠᱟ ᱡᱩᱢᱤ ᱡᱟᱭᱜᱟ ᱵᱟᱹᱱᱩᱜ ᱛᱟᱠᱚ, ᱚᱱᱠᱟᱱ ᱦᱚᱲ ᱱᱤᱛᱚᱜ ᱟᱹᱰᱤ ᱢᱩᱥᱠᱤᱞ ᱯᱚᱨᱡᱟᱭ ᱨᱮᱜᱮ ᱢᱮᱱᱟᱜ ᱠᱚᱣᱟ᱾ ᱢᱮᱱᱠᱷᱟᱱ ᱛᱤᱦᱤᱧ ᱥᱚᱨᱠᱟᱨᱟᱜ ᱱᱚᱰᱮ ᱟᱹᱰᱤ ᱢᱟᱨᱟᱝ ᱵᱷᱤᱠᱚ ᱵᱷᱟᱣᱱᱟ ᱧᱮᱞᱚᱜ ᱠᱟᱱᱟ᱾ ᱟᱹᱰᱤ ᱨᱚᱠᱚᱢ ᱮᱲᱮ ᱯᱩᱥᱤᱨᱟ ᱧᱮᱞᱚᱜ ᱠᱟᱱᱟ᱾ ᱡᱮᱞᱮᱠᱟ ᱞᱟᱦᱟ ᱥᱚᱨᱠᱟᱨ ᱟᱢᱚᱞ ᱨᱮᱦᱚᱸ ᱱᱚᱣᱟ ᱠᱚ ᱵᱟᱵᱚᱛ ᱨᱮ ᱟᱹᱰᱤ ᱜᱚᱴᱮᱡ ᱯᱚᱫᱚᱠᱷᱮᱯ ᱠᱚ ᱦᱟᱛᱟᱣ ᱞᱮᱫᱟ, ᱢᱮᱱᱠᱷᱟᱱ ᱥᱟᱠᱥᱮᱥ ᱫᱚ ᱵᱟᱠᱚ ᱥᱟᱠᱥᱮᱥ ᱫᱟᱲᱮᱭᱟᱫᱟ᱾ ᱤᱱᱟᱹ ᱛᱟᱭᱚᱢ ᱚᱠᱚᱭ ᱫᱚ ᱱᱤᱛᱚᱜ ᱟᱵᱚ ᱵᱚᱱ ᱢᱮᱱ ᱠᱮᱭᱟ BTR ᱥᱚᱨᱠᱟᱨ ᱞᱮᱠᱟᱛᱮ, ᱚᱠᱚᱭ ᱫᱚ ᱯᱚᱨᱤᱵᱚᱨᱛᱚᱱ ᱥᱚᱨᱠᱟᱨ, ᱯᱨᱚᱢᱳᱫ ᱵᱚᱨᱚ ᱥᱚᱨᱠᱟᱨ ᱮ ᱦᱮᱡ ᱮᱱ, ᱩᱱᱤᱭᱟᱜ ᱱᱮᱛᱨᱤᱛᱛᱚ ᱨᱮ ᱚᱠᱟᱴᱟᱜ ᱢᱤᱫᱴᱮᱡ ᱯᱚᱨᱤᱵᱚᱨᱛᱚᱱ ᱨᱮᱭᱟᱜ ᱢᱤᱫᱴᱮᱡ ᱨᱩᱯᱮ ᱟᱹᱜᱩᱭᱟ, ᱚᱱᱟ ᱨᱮᱦᱚᱸ ᱟᱹᱰᱤ ᱩᱛᱟᱹᱨ ᱟᱥᱥᱟᱥ ᱥᱮ ᱯᱨᱚᱛᱤᱥᱨᱩᱛᱤ ᱠᱚᱵᱚᱱ ᱧᱮᱞ ᱞᱮᱫᱟ, ᱵᱚᱞᱮ ᱱᱩᱭ ᱥᱚᱨᱠᱟᱨ ᱮ ᱟᱹᱜᱩ ᱞᱮᱠᱷᱟᱡ ᱟᱵᱚ ᱵᱤᱨ ᱦᱟᱥᱟ ᱨᱮᱱ ᱦᱚᱲ ᱟᱵᱚ ᱟᱹᱰᱤ ᱢᱤᱫ ᱡᱚᱢᱚᱠ ᱛᱮ ᱢᱤᱫᱴᱮᱡ ᱯᱟᱴᱟ ᱵᱚᱱ ᱧᱟᱢᱟ, ᱥᱮ ᱵᱤᱨ ᱦᱟᱥᱟ ᱨᱮ ᱟᱵᱚ ᱜᱤᱨᱟᱹᱵᱟᱹᱥᱤ ᱞᱟᱹᱜᱤᱫ ᱢᱤᱫᱴᱮᱡ ᱟᱹᱛ ᱮ ᱮᱢᱟ ᱵᱚᱱᱟ᱾ ᱢᱮᱱᱠᱷᱟᱱ ᱛᱤᱦᱤᱧ ᱵᱚᱱ ᱧᱮᱞ ᱮᱫᱟ ᱩᱞᱴᱟᱹᱜ ᱠᱟᱱᱟ᱾ ᱛᱤᱦᱤᱧ ᱢᱟ ᱥᱚᱨᱠᱟᱨ ᱢᱟ ᱩᱞᱴᱟᱹᱣ ᱮ ᱠᱟᱹᱢᱤᱭᱮᱫ ᱠᱟᱱ᱾ ᱛᱤᱦᱤᱧ ᱚᱠᱟᱴᱟᱜ ᱯᱨᱚᱛᱤᱥᱨᱩᱛᱤ ᱮᱢ ᱞᱮᱱ ᱡᱮ ᱵᱤᱨ ᱦᱟᱥᱟ ᱨᱮᱱ ᱦᱚᱲᱮ ᱯᱟᱴᱟ ᱠᱚᱣᱟᱭ, ᱠᱮᱴᱮᱡ ᱠᱚᱣᱟᱭ, ᱢᱤᱫᱴᱮᱡ ᱩᱱᱠᱩ ᱨᱮᱡᱤᱥᱴᱨᱮᱥᱚᱱ ᱥᱟᱶᱛᱮ ᱢᱤᱫᱴᱮᱡ ᱜᱤᱨᱟᱹᱵᱟᱹᱥᱤ ᱨᱮᱱᱟᱜ ᱢᱤᱫᱴᱮᱡ ᱵᱩᱠ ᱠᱚ ᱧᱟᱢ ᱮᱫᱟ, ᱢᱮᱱᱠᱷᱟᱱ ᱚᱱᱟ ᱫᱚ ᱩᱞᱴᱟᱹᱣ ᱮᱱᱟ᱾ ᱱᱤᱛᱚᱜ ᱡᱟᱭᱜᱟ ᱡᱟᱭᱜᱟ ᱛᱮ ᱤᱵᱷᱤᱠᱥᱚᱱ ᱞᱮᱠᱟᱱᱟᱜ ᱢᱤᱢᱤᱫ ᱜᱚᱴᱮᱡ ᱯᱚᱱᱛᱷᱟ ᱠᱚ ᱦᱟᱛᱟᱣᱮᱫ ᱠᱟᱱᱟ᱾ ᱟᱨ ᱡᱟᱭᱜᱟ ᱡᱟᱭᱜᱟ ᱛᱮᱫᱚ ᱦᱩᱭᱱᱟ, ᱢᱮᱱᱠᱷᱟᱱ ᱚᱠᱟᱴᱟᱜ ᱢᱤᱫᱴᱮᱡ ᱟᱹᱱ ᱢᱮᱱᱟᱜᱼᱟ, ᱡᱮᱞᱮᱠᱟ ᱵᱚᱱ ᱢᱮᱱ ᱠᱮᱭᱟ ᱴᱨᱮᱰᱤᱥᱚᱱᱟᱞ ᱯᱷᱚᱨᱮᱥᱴ ᱰᱩᱭᱮᱞᱟᱨ ᱮᱠᱴ 2006, ᱚᱱᱟ ᱨᱮᱫᱚ ᱱᱚᱣᱟ ᱜᱮ ᱢᱮᱱᱟᱜᱼᱟ ᱡᱮ ᱚᱠᱚᱭ 2006 ᱠᱷᱚᱱ ᱦᱟᱱᱛᱮ ᱞᱟᱦᱟ ᱢᱮᱱᱟᱜ ᱠᱚ, ᱥᱮ 2003 ᱠᱚᱨᱮ ᱠᱷᱚᱱ ᱢᱮᱱᱟᱜ ᱠᱚ, ᱩᱱᱠᱩ ᱦᱚᱲ ᱫᱚ ᱡᱟᱦᱟᱸ ᱞᱮᱠᱟ ᱜᱮ, ᱢᱟᱱᱮ, ᱵᱤᱨ ᱦᱟᱥᱟ ᱨᱮ ᱛᱟᱦᱮᱱ ᱨᱮᱭᱟᱜ ᱢᱤᱫᱴᱮᱡ ᱦᱚᱠ ᱟᱨ ᱟᱹᱭᱫᱟᱹᱨᱤ ᱢᱮᱱᱟᱜ ᱛᱟᱠᱚᱣᱟ, ᱟᱨ ᱩᱱᱠᱩ ᱫᱚ ᱡᱟᱦᱟᱸ ᱞᱮᱠᱟ ᱜᱮ ᱚᱸᱰᱮ ᱠᱚ ᱜᱤᱨᱟᱹᱵᱟᱹᱥᱤ ᱫᱟᱲᱮᱭᱟᱜᱼᱟ, ᱚᱱᱟ ᱢᱤᱫᱴᱮᱡ ᱟᱹᱱ ᱢᱮᱱᱟᱜᱼᱟ᱾ ᱢᱮᱱᱠᱷᱟᱱ ᱥᱚᱨᱠᱟᱨᱟᱜ ᱠᱤᱪᱷᱩᱢᱟᱱ ᱵᱷᱤᱠᱚ ᱵᱷᱟᱣᱱᱟ ᱨᱮᱭᱟᱜ ᱥᱚᱢᱚᱭ ᱚᱠᱛᱮ ᱨᱮ ᱟᱵᱚ ᱵᱚᱱ ᱵᱩᱞᱤᱜ ᱠᱟᱱᱟ᱾ ᱟᱨ ᱚᱱᱟ ᱤᱭᱟᱹᱛᱮ ᱟᱞᱮᱭᱟᱜ ᱦᱚᱸ ᱡᱳᱨᱫᱟᱨ ᱟᱱᱫᱳᱞᱚᱱ ᱢᱮᱱᱟᱜᱼᱟ, ᱟᱨ ᱱᱚᱣᱟ ᱫᱚ ᱡᱟᱦᱟᱸ ᱞᱮᱠᱟ ᱜᱮ ᱥᱚᱝᱜᱚᱴᱷᱚᱱ ᱫᱚ ᱵᱟᱭ ᱟᱸᱜᱚᱪᱟ, ᱟᱨ ᱱᱚᱣᱟ ᱵᱟᱵᱚᱛ ᱨᱮ ᱡᱟᱹᱨᱩᱲ ᱚᱠᱛᱮ ᱨᱮ ᱟᱹᱰᱤ ᱡᱚᱝᱜᱤ ᱟᱱᱫᱳᱞᱚᱱ ᱞᱟᱹᱜᱤᱫ ᱦᱚᱸ ᱟᱞᱮ ᱞᱮ ᱛᱮᱭᱟᱨ ᱜᱮᱭᱟ᱾ ᱵᱷᱮᱜᱟᱨ ᱵᱷᱮᱜᱟᱨ ᱥᱮᱨᱢᱟ ᱠᱷᱚᱱ ᱱᱤᱭᱟᱹ ᱥᱮᱨᱢᱟ ᱫᱚ ᱟᱹᱰᱤ ᱡᱟᱠᱡᱚᱢᱚᱠ ᱟᱛᱮ ᱩᱱᱠᱩᱣᱟᱜ ᱵᱟᱦᱟ ᱯᱚᱨᱚᱵᱽ ᱠᱚ ᱢᱟᱱᱟᱣ ᱫᱟᱲᱮᱭᱟᱜ ᱛᱮ ᱡᱟᱦᱟᱸ ᱢᱟᱨᱟᱝ ᱯᱮᱲᱟ ᱠᱚᱠᱚ ᱥᱮᱴᱮᱨ ᱞᱮᱱ ᱛᱟᱦᱮᱸᱫ, ᱩᱱᱠᱩ ᱦᱚᱸ ᱟᱹᱰᱤ ᱨᱟᱹᱥᱠᱟᱹ ᱠᱚ ᱢᱚᱱᱮ ᱟᱠᱟᱫᱟ᱾ ᱚᱱᱟ ᱴᱷᱟᱶ ᱨᱮᱫᱚ ᱠᱷᱟᱹᱞᱤ ᱢᱩᱱᱰᱟ ᱜᱟᱛᱟᱠ ᱨᱮᱱ ᱦᱚᱲ ᱫᱚ ᱵᱟᱝᱟ, ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱦᱚᱸ ᱢᱟᱨᱟᱝ ᱯᱮᱲᱟ ᱞᱮᱠᱟᱛᱮ ᱥᱮᱴᱮᱨ ᱫᱚᱠᱚ ᱛᱟᱦᱮᱸ ᱠᱟᱱᱟ᱾ ᱥᱟᱱᱟᱢ ᱦᱚᱲᱟᱜ ᱜᱚᱲᱚ ᱜᱚᱯᱲᱚ ᱟᱨ ᱥᱟᱹᱠᱷᱤ ᱥᱚᱵᱷᱟ ᱛᱮᱜᱮ ᱵᱟᱝᱢᱟ ᱵᱟᱦᱟ ᱯᱚᱨᱚᱵᱽ ᱫᱚᱠᱚ ᱢᱟᱱᱟᱣ ᱠᱮᱫᱟ᱾ ᱤᱱᱟᱹ ᱴᱚᱴᱷᱟ ᱨᱮᱫᱚ ᱢᱟᱨᱟᱝ ᱢᱟᱪᱷᱟᱛᱮ ᱵᱟᱦᱟ ᱯᱚᱨᱚᱵᱽ ᱠᱚ ᱢᱟᱱᱟᱣ ᱠᱮᱫ ᱛᱮ ᱡᱷᱚᱛᱚ ᱦᱚᱲ ᱚᱱᱟ ᱵᱟᱦᱟ ᱯᱚᱨᱚᱵᱽ ᱨᱮᱠᱚ ᱥᱟᱹᱠᱷᱤ ᱥᱚᱵᱷᱟ ᱫᱟᱲᱮᱭᱟᱜ ᱛᱮ ᱡᱟᱦᱟᱸ ᱛᱤᱱᱟᱹᱜ ᱦᱚᱲ ᱚᱱᱟ ᱟᱠᱷᱲᱟ ᱨᱮᱠᱚ ᱥᱮᱴᱮᱨ ᱞᱮᱱ ᱛᱟᱦᱮᱸᱫ, ᱥᱟᱱᱟᱢ ᱦᱚᱲ ᱜᱮ ᱵᱟᱝᱢᱟ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱥᱟᱶᱛᱟ ᱩᱛᱱᱟᱹᱣ ᱵᱟᱵᱚᱫ ᱦᱩᱭᱮᱱᱟ ᱢᱤᱫ ᱜᱟᱞᱢᱟᱨᱟᱣ᱾ ᱟᱨ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱤᱥᱴ ᱥᱤᱝᱵᱷᱩᱢ ᱦᱚᱱᱚᱛ ᱜᱷᱟᱴᱥᱤᱞᱟᱹ ᱵᱞᱚᱠ ᱜᱷᱟᱴᱥᱤᱞᱟᱹ ᱟᱱᱚᱱᱫᱤᱛᱟ ᱦᱳᱴᱮᱞ ᱨᱮ᱾ ᱟᱨ ᱚᱱᱟ ᱛᱟᱦᱮᱸᱫ ᱵᱷᱟᱨᱚᱛᱤᱭᱚ ᱮᱥᱴᱤ ᱟᱹᱫᱤᱵᱟᱹᱥᱤ ᱢᱳᱨᱪᱟ ᱯᱟᱦᱴᱟ ᱥᱮᱫ ᱠᱷᱚᱱ᱾ ᱛᱮᱦᱮᱧ ᱫᱚ ᱥᱟᱝᱜᱚᱴᱷᱚᱱᱤᱠ ᱢᱟᱢᱞᱟ ᱨᱮᱭᱟᱜ ᱞᱮ ᱜᱟᱞᱢᱟᱨᱟᱣ ᱠᱮᱜᱼᱟ᱾ ᱟᱨ ᱥᱚᱝᱜᱚᱴᱷᱚᱱ ᱨᱮ ᱟᱨ ᱥᱚᱝᱜᱚᱴᱷᱚᱱ ᱢᱟᱫᱷᱭᱚᱢ ᱛᱮ ᱟᱵᱚ ᱟᱨ ᱟᱵᱚ ᱦᱚᱲ ᱠᱚᱣᱟᱜ ᱪᱮᱫ ᱞᱮᱠᱟᱛᱮ ᱞᱟᱦᱟ ᱥᱮᱫ ᱞᱟᱦᱟᱱᱛᱤᱜᱼᱟ, ᱥᱟᱢᱟᱡᱤᱠ, ᱨᱟᱡᱽᱱᱤᱛᱤᱠ, ᱟᱨᱛᱷᱤᱠ ᱨᱩᱯ ᱛᱮ ᱪᱮᱫ ᱞᱮᱠᱟᱛᱮ ᱵᱚᱱ ᱢᱚᱡᱽᱵᱩᱛᱚᱜᱼᱟ, ᱚᱱᱟ ᱵᱤᱥᱚᱭ ᱠᱚ ᱤᱫᱤ ᱠᱟᱛᱮ ᱜᱟᱯᱟᱞᱢᱟᱨᱟᱣ ᱦᱩᱭᱮᱱᱟ᱾ ᱟᱨ ᱜᱟᱯᱟᱞᱢᱟᱨᱟᱣ ᱠᱟᱛᱮ ᱞᱟᱦᱟ ᱥᱮᱫ ᱪᱮᱫ ᱠᱚ ᱠᱟᱹᱢᱤᱭᱟᱵᱚᱱ ᱟᱨ ᱪᱮᱫ ᱞᱮᱠᱟ ᱟᱵᱚ ᱦᱚᱲ ᱠᱚᱵᱚᱱ ᱥᱚᱝᱜᱚᱴᱷᱚᱱ ᱛᱮ ᱡᱚᱲᱟᱣ ᱠᱟᱛᱮ ᱨᱟᱥᱴᱨᱤᱭᱚ ᱵᱤᱠᱟᱥ ᱨᱮᱭᱟᱜ ᱢᱩᱞ ᱫᱷᱟᱨᱟ ᱛᱮ ᱪᱮᱫ ᱞᱮᱠᱟ ᱛᱮᱵᱚᱱ ᱡᱩᱲᱟᱹᱣ ᱠᱚᱣᱟ ᱟᱨ ᱡᱩᱲᱟᱹᱣ ᱠᱟᱛᱮ ᱟᱵᱚᱣᱟᱜ ᱱᱟᱜᱟᱢ, ᱟᱵᱚᱣᱟᱜ ᱟᱜᱟᱢ ᱪᱮᱫ ᱞᱮᱠᱟ ᱛᱮᱵᱚᱱ ᱞᱟᱹᱭ ᱥᱚᱫᱚᱨ ᱫᱟᱲᱮᱭᱟᱜᱼᱟ, ᱚᱱᱟ ᱠᱟᱛᱷᱟ ᱠᱚ ᱤᱫᱤ ᱠᱟᱛᱮ ᱛᱮᱦᱮᱧ ᱥᱚᱝᱜᱚᱴᱷᱚᱱ ᱨᱮ ᱫᱩᱯᱲᱩᱵ ᱦᱩᱭᱱᱟ ᱟᱨ ᱫᱩᱯᱲᱩᱵ ᱠᱟᱛᱮ ᱞᱮ ᱜᱟᱞᱢᱟᱨᱟᱣ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.